ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱫᱤᱥᱚᱢ ᱦᱚᱲ ᱫᱤᱥᱟᱹ ᱠᱟᱛᱮ ᱟᱡᱟᱜ ᱵᱷᱟᱥᱚᱱ ᱨᱮᱭ ᱢᱮᱱ ᱠᱮᱫᱟ, ᱠᱚᱨᱳᱱᱟ ᱠᱷᱚᱱ ᱥᱟᱦᱟᱲ ᱨᱮ ᱛᱟᱦᱮᱱ ᱞᱟᱹᱜᱤᱫ ᱩᱱᱤ ᱫᱚ ᱟᱣᱫᱷᱟᱱ ᱨᱮ ᱥᱟᱱᱟᱢ ᱠᱚ ᱛᱟᱦᱮᱱ ᱞᱟᱹᱜᱤᱫ ᱮ ᱫᱮᱞᱟᱣ ᱟᱠᱟᱫ ᱠᱚᱣᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ ᱡᱮ ᱱᱤᱛ ᱦᱟᱹᱵᱤᱡ ᱠᱚᱨᱳᱱᱟ ᱨᱮᱭᱟᱜ ᱡᱟᱦᱟᱱ ᱴᱤᱠᱟᱹ ᱫᱚ ᱵᱟᱝ ᱩᱰᱩᱝ ᱟᱠᱟᱱᱟ᱾ ᱩᱱ ᱦᱟᱹᱵᱤᱡ ᱛᱮ ᱟᱵᱚ ᱫᱚ ᱥᱟᱵᱚᱱ ᱛᱮ ᱛᱤ ᱟᱹᱨᱩᱵ ᱥᱟᱯᱷᱟᱭ, ᱢᱟᱥᱠ ᱦᱚᱨᱚᱜ, ᱢᱤᱫ ᱮᱴᱟᱜᱤᱡ ᱥᱟᱶᱛᱮ ᱯᱷᱟᱨᱟᱠ ᱵᱟᱹᱡᱟᱹᱭ ᱫᱚᱦᱚᱭ ᱦᱩᱭᱩᱜ ᱛᱟᱵᱚᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱠᱳᱵᱷᱤᱰ ᱵᱷᱮᱠᱥᱤᱱ ᱵᱮᱱᱟᱣ ᱵᱟᱵᱚᱛ ᱨᱮ ᱵᱷᱟᱨᱚᱛ ᱫᱚ ᱥᱟᱢᱟᱝ ᱥᱟᱹᱨ ᱨᱮ ᱢᱮᱱᱟᱭᱟ᱾ ᱫᱤᱥᱚᱢ ᱨᱮ 30 ᱜᱚᱴᱮᱱ ᱵᱷᱮᱠᱥᱤᱱ ᱵᱮᱱᱟᱣ ᱨᱮᱭᱟᱜ ᱠᱟᱹᱢᱤ ᱪᱟᱞᱟᱜ ᱠᱟᱱᱟ᱾ ᱱᱚᱣᱟ ᱠᱚ ᱢᱩᱫᱽᱨᱮ ᱯᱮᱭᱟ ᱫᱚ ᱪᱩᱲᱟᱹᱣᱱᱟ ᱫᱷᱟᱯ ᱨᱮ ᱢᱮᱱᱟᱜᱼᱟ᱾ ᱫᱤᱥᱚᱢ ᱨᱮ ᱴᱤᱠᱟᱹ ᱦᱟᱯᱟᱴᱤᱧ ᱵᱟᱵᱚᱛ ᱨᱮ ᱢᱤᱫᱴᱮᱱ ᱥᱚᱢᱟᱥᱚᱢ ᱵᱮᱵᱚᱥᱛᱟ ᱵᱮᱱᱟᱣ ᱨᱟᱠᱟᱵ ᱨᱮᱭᱟᱜ ᱠᱟᱹᱢᱤ ᱞᱟᱦᱟ ᱪᱟᱞᱟᱜ ᱠᱟᱱᱟ᱾ ᱦᱚᱞᱟᱱᱚᱜ ᱜᱨᱮᱱᱰ ᱪᱮᱞᱮᱧᱡᱽ ᱵᱟᱹᱪᱷᱨᱤ ᱦᱮᱞᱢᱮᱞ 2020 ᱨᱮᱭᱟᱜ ᱵᱷᱟᱨᱪᱩᱣᱟᱞ ᱩᱱᱩᱰᱷᱟᱹᱣ ᱟᱠᱷᱲᱟ ᱨᱮ ᱢᱟᱨᱟᱝ ᱢᱚᱱᱛᱨᱤ ᱫᱚ ᱵᱷᱟᱥᱚᱱᱮ ᱮᱢᱮᱫ ᱠᱟᱱ ᱛᱟᱦᱮᱸ ᱠᱟᱱᱟ᱾ ᱫᱤᱥᱚᱢ ᱨᱮ ᱫᱤᱱᱟᱹᱢ ᱠᱚᱨᱳᱱᱟ ᱛᱮ ᱩᱱᱩᱪᱟᱹᱲ ᱟᱨᱦᱚᱸ ᱠᱚᱢ ᱠᱟᱛᱮ 50,000 ᱠᱷᱚᱱ ᱞᱟᱛᱟᱨ ᱛᱮ ᱟᱬᱜᱚ ᱟᱠᱟᱱᱟ᱾ ᱠᱚᱢ ᱠᱟᱛᱮ 3 ᱪᱟᱸᱫᱚ ᱵᱷᱤᱛᱨᱤ ᱨᱮ ᱱᱮᱜᱼᱮ ᱯᱟᱹᱦᱤᱞ ᱫᱤᱥᱚᱢ ᱨᱮ ᱩᱱᱩᱪᱟᱹᱲ 50,000 ᱞᱟᱛᱟᱨ ᱛᱮ ᱟᱬᱜᱚᱭᱮᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱹᱨᱤᱛᱮ 46,790 ᱡᱚᱱᱟ ᱠᱚ ᱡᱟᱹᱵᱩᱱ ᱟᱠᱟᱱᱟ᱾ ᱱᱤᱭᱟᱹ ᱚᱠᱛᱮ ᱵᱷᱤᱛᱨᱤ ᱨᱮ 69,720 ᱡᱚᱱᱟ ᱠᱚ ᱪᱮᱴᱷᱟᱣ ᱟᱠᱟᱱᱟ᱾ ᱦᱚᱲᱢᱚ ᱥᱟᱶᱟᱨ ᱥᱤᱠᱷᱱᱟᱹᱛ ᱨᱮᱭᱟᱜ ᱞᱟᱦᱟᱱᱛᱤ ᱨᱮ ᱯᱚᱱᱚᱛ ᱨᱮᱭᱟᱜ ᱵᱟᱨᱭᱟ ᱢᱮᱰᱤᱠᱮᱞ ᱠᱚᱞᱮᱡᱽ ᱨᱮ ᱟᱨᱦᱚᱸ 250 ᱜᱚᱴᱮᱱ MBBS seat ᱵᱟᱲᱦᱟᱣ ᱟᱠᱟᱱᱟ᱾ ᱢᱩᱠᱷᱭᱟᱹ ᱢᱚᱱᱛᱨᱤ ᱛᱟᱦᱟ ᱦᱚᱲᱢᱚ ᱥᱟᱶᱟᱨ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱢᱤᱫᱴᱮᱱ ᱴᱩᱭᱤᱴ ᱵᱟᱨᱛᱮ ᱨᱮ ᱢᱮᱱ ᱠᱟᱫᱟ, ᱯᱩᱨᱩᱞᱤᱭᱟ ᱜᱚᱵᱷᱚᱨᱱᱢᱮᱱᱴ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮ 100 ᱜᱚᱴᱮᱱ ᱟᱨ ᱫᱩᱨᱜᱟᱯᱩᱨ ᱨᱮᱭᱟᱜ ᱜᱳᱣᱨᱤ ᱫᱮᱵᱤ ᱠᱚᱞᱮᱡᱽ ᱨᱮ 150 ᱜᱚᱴᱮᱱ ᱥᱤᱴ ᱥᱮᱞᱮᱫ ᱟᱠᱟᱱᱟ᱾ ᱠᱮᱱᱫᱨᱚ ᱨᱮᱭᱟᱜ ᱱᱟᱣᱟ ᱯᱮᱯᱮ ᱜᱚᱴᱮᱱ ᱠᱨᱤᱥᱤ ᱟᱹᱱ ᱵᱤᱨᱩᱫᱽ ᱨᱮ ᱯᱟᱧᱡᱟᱵᱽ ᱵᱤᱫᱷᱟᱱ ᱥᱚᱵᱷᱟ ᱫᱚ ᱢᱤᱫᱴᱮᱱ ᱯᱨᱚᱥᱛᱟᱵ ᱮ ᱟᱹᱜᱩ ᱟᱠᱟᱫᱟ᱾ ᱪᱚᱱᱰᱤᱜᱚᱲ ᱨᱮ ᱧᱩᱢᱟᱱᱟᱜ ᱫᱩᱯᱲᱩᱵ ᱨᱮᱭᱟᱜ ᱫᱚᱥᱟᱨ ᱢᱟᱦᱟ ᱨᱮ ᱢᱩᱠᱷᱭᱚᱢᱚᱱᱛᱨᱤ ᱢᱟᱱᱚᱛᱟᱱ ᱟᱢᱨᱤᱱᱫᱚᱨ ᱥᱤᱝ ᱫᱚ ᱠᱮᱱᱫᱨᱚ ᱦᱚᱛᱮᱛᱮ ᱥᱟᱢᱟᱝ ᱟᱠᱟᱫ ᱯᱮᱭᱟ ᱠᱨᱤᱥᱤ ᱟᱹᱱ ᱵᱟᱫᱟᱞ ᱛᱮ ᱛᱮᱦᱮᱧ ᱱᱚᱣᱟ ᱵᱤᱞ ᱫᱚ ᱥᱚᱵᱷᱟ ᱨᱮᱭ ᱫᱟᱹᱠᱷᱤᱞ ᱟᱠᱟᱫᱟ᱾ ᱢᱟᱱᱚᱛᱟᱱ ᱥᱤᱝ ᱫᱚᱭ ᱢᱮᱱ ᱠᱮᱫᱟ ᱡᱮ ᱪᱟᱹᱥᱤ ᱠᱚᱫᱚ ᱜᱟᱹᱨ ᱢᱩᱦᱤᱢ ᱨᱮ ᱵᱟᱭ ᱯᱟᱲᱟᱣ ᱦᱚᱪᱚ ᱟᱠᱚᱣᱟ᱾ ᱵᱤᱦᱟᱨ ᱨᱮ ᱛᱮᱥᱟᱨ ᱛᱟᱦᱟ ᱪᱩᱲᱟᱹᱣᱱᱟ ᱫᱷᱟᱯ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱵᱟᱪᱷᱱᱤ ᱥᱟᱠᱟᱢ ᱫᱟᱹᱠᱷᱤᱞ ᱨᱮᱭᱟᱜ ᱛᱮᱦᱮᱧ ᱜᱮ ᱢᱩᱪᱟᱹᱫ ᱢᱟᱹᱦᱤᱛ ᱛᱟᱦᱮᱸ ᱠᱟᱱᱟ᱾ ᱱᱚᱣᱟ ᱫᱷᱟᱯ ᱨᱮ 7 ᱱᱚᱵᱷᱮᱢᱵᱚᱨ 15 ᱜᱚᱴᱮᱱ ᱡᱤᱞᱟᱹ ᱨᱮ ᱢᱮᱱᱟᱜ 78 ᱜᱚᱴᱮᱱ ᱥᱤᱴ ᱨᱮ ᱞᱟᱹᱜᱤᱫ ᱵᱷᱳᱴ ᱟᱛᱟᱝᱚᱜᱼᱟ᱾ ᱛᱮᱥᱟᱨ ᱫᱷᱟᱯ ᱨᱮ ᱞᱟᱹᱜᱤᱫ 337 ᱡᱚᱱᱟ ᱨᱟᱹᱥᱤᱭᱟᱹ ᱵᱟᱪᱷᱱᱤ ᱥᱟᱠᱟᱢ ᱠᱚ ᱫᱟᱹᱠᱷᱤᱞ ᱟᱠᱟᱫᱟ᱾ ᱠᱚᱨᱳᱱᱟ ᱢᱟᱦᱟᱢᱟᱨᱤ ᱚᱵᱚᱥᱛᱷᱟ ᱨᱮ ᱯᱚᱪᱷᱤᱢ ᱵᱟᱝᱞᱟ ᱨᱮ ᱱᱮᱥ ᱫᱚ ᱫᱮᱵᱤ ᱯᱩᱡᱟᱹ ᱢᱚᱱᱰᱚᱯ ᱠᱚᱨᱮ ᱧᱮᱧᱮᱞᱤᱭᱟᱹ ᱠᱚᱣᱟᱜ ᱵᱚᱞᱚᱱ ᱫᱚ ᱱᱤᱥᱮᱫ ᱜᱮᱭᱟ᱾ ᱢᱤᱫᱴᱮᱱ ᱫᱮᱥᱚᱦᱤᱛ ᱢᱟᱢᱞᱟ ᱨᱮ ᱠᱳᱞᱠᱟᱛᱟ ᱦᱟᱭ ᱠᱳᱨᱴ ᱮ ᱢᱮᱱ ᱟᱠᱟᱫᱟ, ᱢᱤᱢᱤᱫ ᱯᱩᱡᱟᱹ ᱢᱚᱱᱰᱚᱯ ᱜᱮ ᱠᱚᱱᱴᱮᱱᱢᱮᱱᱴ ᱡᱳᱱ ᱞᱮᱠᱟᱛᱮ ᱞᱮᱠᱷᱟᱭ ᱦᱩᱭᱩᱜᱼᱟ᱾ ᱥᱟᱱᱟᱢ ᱢᱚᱱᱰᱚᱯ ᱠᱚ ᱨᱮᱭᱟᱜ ᱵᱚᱞᱚᱱ ᱦᱚᱨ ᱠᱚᱫᱚ ᱵᱮᱨᱤᱠᱮᱰ ᱠᱟᱜ ᱟᱨ ᱱᱳ ᱮᱱᱴᱨᱤ ᱵᱳᱨᱰ ᱞᱟᱜᱟᱣ ᱦᱩᱭᱩᱜᱼᱟ᱾ ᱦᱟᱯᱲᱟᱜ ᱯᱩᱡᱟᱹ ᱢᱚᱱᱰᱚᱯ ᱠᱚᱨᱮ ᱫᱚ 10 ᱢᱤᱴᱟᱨ ᱟᱨ ᱦᱩᱰᱤᱧ ᱯᱩᱡᱟᱹ ᱢᱚᱱᱰᱚᱯ ᱠᱚᱨᱮ ᱫᱚ 5 ᱢᱤᱴᱟᱨ ᱥᱟᱺᱜᱤᱧ ᱨᱮ ᱚᱱᱟ ᱠᱚ ᱞᱟᱜᱟᱣ ᱦᱩᱭᱩᱜᱼᱟ᱾ ᱵᱷᱟᱨᱚᱛ ᱨᱮᱭᱟᱜ ᱠᱨᱤᱥᱤ ᱵᱟᱹᱱᱤᱡᱽ ᱵᱮᱯᱟᱨ ᱫᱚ ᱢᱟᱦᱟᱢᱟᱨᱤ ᱞᱮᱠᱟᱱᱟᱜ ᱢᱚᱱᱫᱟ ᱠᱷᱚᱱ ᱨᱟᱠᱟᱵ ᱦᱮᱡ ᱟᱠᱟᱱᱟ᱾ ᱯᱟᱨᱚᱢᱮᱱ ᱮᱯᱨᱤᱞ ᱠᱷᱚᱱ ᱚᱠᱴᱳᱵᱚᱨ ᱢᱩᱫᱽᱨᱮ 53,000 ᱠᱟᱨᱳᱲ ᱴᱟᱠᱟ ᱨᱮᱭᱟᱜ ᱠᱨᱤᱥᱤ ᱫᱩᱨᱤᱵᱽ ᱠᱚ ᱨᱚᱯᱛᱟᱱᱤ ᱟᱠᱟᱫᱟ᱾ ᱱᱚᱣᱟ ᱢᱟᱲᱟᱝ ᱥᱮᱨᱢᱟ ᱱᱤᱭᱟᱹ ᱠᱚ ᱚᱠᱛᱮ ᱨᱮᱭᱟᱜ ᱛᱩᱞᱱᱟ ᱨᱮ 14.8 ᱥᱟᱭᱦᱤᱸᱥ ᱵᱟᱹᱲᱛᱤᱭᱟ᱾ ᱪᱟᱣᱞᱮ, ᱜᱩᱦᱩᱢ ᱟᱨ ᱪᱤᱱᱤ ᱨᱮᱭᱟᱜ ᱨᱚᱯᱛᱟᱱᱤ ᱵᱟᱲᱦᱟᱣ ᱟᱠᱟᱱ ᱨᱮ ᱪᱟᱹᱥᱤ ᱠᱚ ᱞᱟᱵᱷ ᱟᱠᱟᱫᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱱᱰᱣᱟ ᱜᱚᱴᱟ ᱫᱤᱥᱚᱢ ᱨᱮ ᱱᱟᱹᱠᱞᱤ ST certificate ᱛᱟᱞᱟᱛᱮ ᱪᱮᱛᱟᱱ ᱫᱟᱨᱡᱟ ᱨᱮ ᱚᱞᱚᱜ ᱯᱟᱲᱦᱟᱣ ᱟᱨ ᱪᱟᱹᱠᱨᱤᱭᱮᱫ ᱠᱟᱱ ᱵᱤᱨᱩᱫᱽ ᱨᱮ ᱯᱩᱨᱩᱞᱤᱭᱟᱹ ᱡᱤᱞᱟᱹ ᱥᱟᱥᱚᱱᱤᱭᱟᱹ ᱴᱷᱮᱱ ᱮᱭᱟᱭ ᱫᱚᱯᱷᱟ ᱫᱟᱹᱵᱤ ᱮᱢᱟᱣᱟᱭ ᱛᱟᱭᱚᱢ ᱦᱚᱞᱟᱱᱚᱜ 19 ᱚᱠᱴᱳᱵᱚᱨ ᱫᱚ ᱡᱷᱟᱲᱜᱨᱟᱢ ᱡᱮᱞᱟ ᱥᱟᱥᱚᱱᱤᱭᱟᱹ ᱴᱷᱮᱱ ᱦᱚᱸ ᱮᱭᱟᱭ ᱫᱚᱯᱷᱟ ᱵᱟᱵ ᱥᱟᱠᱟᱢ ᱠᱚ ᱪᱟᱞ ᱟᱠᱟᱣᱫᱮᱭᱟ᱾ ᱦᱚᱞᱟᱱᱚᱜ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱮᱱᱫᱨᱤᱭᱚ ᱠᱩᱢᱩᱴ ᱯᱟᱨᱥᱮᱛ ᱢᱟᱱᱚᱛᱟᱱ ᱥᱚᱭᱞᱮᱱ ᱵᱮᱥᱨᱟ, ᱢᱟᱱᱚᱛᱟᱱ ᱢᱚᱝᱜᱚᱞ ᱥᱚᱨᱮᱱ, ᱢᱟᱱᱚᱛᱟᱱ ᱱᱨᱤᱯᱮᱱ ᱪᱚᱱᱫᱨᱚ ᱢᱟᱱᱰᱤ, ᱢᱟᱱᱚᱛᱟᱱ ᱥᱤᱨᱚᱱ ᱥᱚᱨᱮᱱ, ᱢᱟᱱᱚᱛᱟᱱ ᱥᱟᱢᱟᱱᱚᱢ ᱢᱟᱱᱰᱤ ᱥᱟᱶᱛᱮ ᱥᱟᱸᱜᱮ ᱦᱩᱞᱜᱟᱹᱨᱤᱭᱟᱹ ᱠᱚ᱾ ᱠᱮᱱᱫᱨᱚ ᱫᱚ 2020/21 ᱠᱟᱹᱣᱰᱤ ᱵᱟᱹᱡᱽᱨᱤ ᱨᱮ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ, ᱛᱟᱢᱤᱞᱱᱟᱲᱩ, ᱩᱛᱛᱚᱨᱟᱠᱷᱚᱸᱰ, ᱪᱚᱱᱰᱤᱜᱚᱲ, ᱡᱚᱢᱢᱩ ᱠᱟᱥᱢᱤᱨ ᱟᱨ ᱠᱮᱨᱟᱞᱟ ᱠᱷᱚᱱ ᱦᱳᱲᱳ ᱥᱟᱢᱴᱟᱣ ᱨᱮᱭᱟᱜ ᱮ ᱠᱟᱹᱢᱤᱭᱮᱫ ᱠᱟᱱᱟ᱾ ᱫᱤᱥᱩᱣᱟᱹ ᱡᱚᱢᱟᱜ ᱦᱟᱯᱟᱴᱤᱧ ᱫᱚᱯᱛᱚᱨ ᱮ ᱢᱮᱱ ᱟᱠᱟᱫᱟ ᱡᱮ ᱱᱚᱣᱟ ᱯᱚᱱᱚᱛ ᱠᱚ ᱠᱷᱚᱱ ᱱᱮ ᱦᱟᱹᱵᱤᱡ ᱛᱮ 9 ᱞᱟᱠᱷ ᱢᱮᱴᱨᱤᱠ ᱴᱚᱱ ᱦᱳᱲᱳ ᱥᱟᱢᱴᱟᱣ ᱟᱠᱟᱱᱟ᱾ ᱱᱚᱣᱟ ᱠᱷᱟᱹᱛᱤᱨ 7,82,000 ᱪᱟᱹᱥᱤ ᱠᱚ ᱩᱯᱠᱟᱹᱨ ᱟᱠᱟᱱᱟ᱾ IPL cricket ᱨᱮ ᱛᱮᱦᱮᱧ ᱠᱤᱝᱥ 11 ᱯᱟᱧᱡᱟᱵᱽ ᱫᱚ ᱫᱤᱞᱞᱤ ᱠᱮᱯᱤᱴᱟᱞᱥ ᱵᱤᱨᱩᱫᱽ ᱨᱮᱭ ᱠᱷᱮᱞᱟ᱾ ᱟᱵᱩ ᱫᱷᱟᱵᱤ ᱨᱮ ᱦᱚᱞᱟᱱᱚᱜ ᱧᱤᱫᱟᱹ IPL ᱨᱮᱭᱟᱜ ᱢᱮᱪ ᱨᱮ ᱨᱟᱡᱚᱥᱛᱷᱟᱱ ᱨᱚᱭᱟᱞᱥ ᱫᱚ 7 ᱩᱭᱠᱮᱴ ᱨᱮ ᱪᱮᱱᱱᱟᱭ ᱥᱩᱯᱟᱨ ᱠᱤᱝᱥ ᱮ ᱦᱟᱨᱟᱣ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱨᱚᱵᱤᱞᱳᱪᱚᱱ ᱢᱩᱨᱢᱩᱣᱟᱜ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚᱯᱮ ᱟᱸᱡᱚᱢᱟ ᱟᱭᱩᱥᱢᱟᱱ ᱵᱷᱟᱨᱚᱛ ᱯᱟᱱᱛᱷᱟ ᱵᱟᱵᱚᱫ ᱛᱮ ᱛᱷᱩᱛᱤ᱾ ᱛᱷᱩᱛᱤᱭᱮᱫᱟᱭ ᱯᱨᱚᱫᱤᱯ ᱥᱚᱨᱮᱱ᱾ ᱢᱟᱹᱱᱢᱤᱭᱟᱜ ᱢᱟᱨᱟᱝ ᱥᱚᱢᱯᱚᱫ ᱫᱚ ᱦᱩᱭᱩᱜ ᱠᱟᱱᱟ ᱥᱟᱥᱛᱷᱚ ᱥᱚᱢᱯᱚᱫ, ᱢᱮᱱᱮᱫ ᱦᱚᱲᱢᱚ ᱛᱤ ᱡᱟᱸᱜᱟ ᱱᱟᱯᱟᱭ ᱫᱚᱦᱚ ᱥᱟᱶᱛᱮ ᱢᱚᱱᱮ ᱛᱮᱦᱚᱸ ᱱᱟᱯᱟᱭ ᱛᱟᱦᱮᱱ᱾ 135 ᱠᱳᱴᱤ ᱢᱟᱹᱱᱢᱤ ᱛᱮ ᱜᱟᱵᱟᱱ ᱟᱠᱟᱱ ᱵᱷᱟᱨᱚᱛ ᱫᱤᱥᱚᱢ ᱛᱮᱦᱮᱧ ᱞᱮᱠᱟᱱ ᱫᱤᱱ ᱨᱮ ᱵᱤᱥᱥᱟᱭᱚᱱ ᱥᱟᱶ ᱛᱟᱞ ᱫᱚᱦᱚ ᱟᱨ ᱥᱟᱢᱟᱡᱤᱠ, ᱥᱟᱝᱥᱠᱨᱤᱛᱤᱠ ᱟᱨ ᱟᱨᱛᱷᱤᱠ ᱠᱷᱮᱛᱨᱚ ᱩᱛᱱᱟᱹᱣ ᱞᱟᱹᱜᱤᱫ ᱟᱵᱚ ᱢᱟᱹᱱᱢᱤᱭᱟᱜ ᱮᱱᱮᱢ ᱫᱚ ᱟᱹᱰᱤ ᱞᱟᱦᱟᱨᱮ᱾ ᱡᱮᱢᱚᱱ ᱦᱟᱢᱟᱞ ᱠᱟᱹᱢᱤ ᱦᱚᱨᱟ ᱞᱟᱹᱜᱤᱫ ᱦᱚᱲᱢᱚ ᱫᱟᱲᱮ ᱞᱟᱹᱠᱛᱤ ᱢᱮᱱᱟᱜ ᱟᱠᱟᱫᱟ, ᱚᱱᱠᱟ ᱜᱮ ᱱᱟᱯᱟᱭ ᱩᱭᱦᱟᱹᱨ ᱵᱷᱟᱵᱽᱱᱟ ᱯᱚᱨᱤᱠᱚᱞᱯᱚᱱᱟ ᱞᱟᱹᱜᱤᱫ ᱦᱚᱸ ᱱᱟᱯᱟᱭ ᱢᱚᱱᱮ ᱨᱮᱱᱟᱜ ᱞᱟᱹᱠᱛᱤ ᱢᱮᱱᱟᱜ ᱟᱠᱟᱫᱟ᱾ ᱟᱨ ᱚᱱᱟ ᱱᱟᱯᱟᱭ ᱥᱟᱥᱛᱷᱚ ᱠᱷᱚᱱ ᱜᱮ ᱧᱟᱢᱚᱜᱼᱟ᱾ ᱥᱚᱨᱠᱟᱨᱟᱜ ᱥᱟᱨᱵᱷᱮ ᱨᱤᱯᱳᱨᱴ ᱞᱮᱠᱟᱛᱮ 10 ᱠᱷᱚᱱ 15 ᱥᱮᱨᱢᱟ ᱛᱟᱭᱚᱢ ᱥᱮᱫ ᱠᱚᱭᱚᱜ ᱞᱮᱠᱷᱟᱱ, ᱚᱱᱟ ᱛᱩᱞᱚᱱᱟ ᱛᱮᱦᱮᱧ ᱞᱮᱠᱟᱱ ᱫᱤᱱ ᱨᱮ ᱥᱟᱥᱛᱷᱚ ᱪᱮᱛᱟᱱ ᱠᱷᱚᱨᱚᱪ ᱠᱷᱚᱨᱪᱟ 300% ᱵᱟᱹᱲᱛᱤ ᱟᱠᱟᱱᱟ᱾ ᱟᱨ ᱱᱚᱣᱟ ᱨᱮᱱᱟᱜ ᱯᱨᱟᱭ 70 ᱠᱷᱚᱱ 80% ᱠᱷᱚᱨᱚᱪ ᱟᱵᱚᱣᱟᱜ ᱚᱲᱟᱜ ᱠᱷᱚᱱ ᱵᱚᱱ ᱮᱢ ᱮᱫᱟ᱾ ᱵᱟᱹᱠᱤ 20 ᱠᱷᱚᱱ 30% ᱫᱚ ᱫᱷᱟᱨ ᱩᱫᱷᱟᱹᱨ ᱠᱟᱛᱮ ᱵᱚᱱ ᱪᱟᱞᱟᱣ ᱮᱫᱟ᱾ ᱚᱱᱟᱛᱮ ᱧᱮᱞᱚᱜᱚᱜ ᱠᱟᱱᱟ, ᱥᱮᱨᱢᱟ ᱨᱮ 55 ᱠᱷᱚᱱ 60 ᱞᱟᱠᱷ ᱢᱟᱹᱱᱢᱤ ᱨᱮᱸᱜᱮᱡ ᱚᱨᱮᱡ ᱥᱮ BPL ᱟᱣᱛᱟ ᱨᱮᱠᱚ ᱦᱤᱡᱩᱜ ᱠᱟᱱᱟ᱾ ᱢᱟᱹᱱᱢᱤ ᱱᱟᱯᱟᱭ ᱥᱟᱥᱛᱷᱚ ᱫᱚᱦᱚ ᱟᱨ ᱱᱟᱱᱟ ᱦᱩᱱᱟᱹᱨ ᱨᱳᱜᱽ ᱟᱡᱟᱨ ᱴᱮᱠᱟᱣ ᱫᱟᱨᱟᱢ ᱨᱮ ᱟᱱᱟᱴ ᱟᱞᱚ ᱛᱟᱦᱮᱱ ᱢᱟ, ᱚᱱᱟᱛᱮ ᱠᱮᱱᱫᱨᱚ ᱟᱨ ᱨᱟᱡᱽᱡᱚ ᱥᱚᱨᱠᱟᱨ ᱥᱟᱥᱛᱷᱚ ᱪᱮᱛᱟᱱ ᱟᱹᱰᱤ ᱞᱮᱠᱟᱱ ᱯᱟᱱᱛᱷᱟ ᱠᱟᱹᱢᱤᱦᱚᱨᱟ ᱠᱚ ᱪᱟᱹᱞᱩ ᱟᱹᱜᱩᱭᱮᱫᱟ᱾ ᱛᱮᱦᱮᱧ ᱦᱚᱸ ᱚᱱᱠᱟᱱᱟᱜ ᱢᱤᱫ ᱯᱟᱱᱛᱷᱟ ᱨᱮᱱᱟᱜ ᱠᱟᱛᱷᱟ ᱵᱚᱱ ᱵᱟᱰᱟᱭᱟ, ᱡᱟᱦᱟᱸ ᱫᱚ ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ ᱥᱮ ᱟᱭᱩᱥᱢᱟᱱ ᱵᱷᱟᱨᱚᱛ ᱥᱠᱤᱢ ᱢᱮᱱᱛᱮ ᱦᱚᱸᱵᱚᱱ ᱟᱸᱡᱚᱢ ᱟᱠᱟᱫ ᱜᱮᱭᱟ᱾ 2018 ᱥᱟᱞ ᱨᱮᱱᱟᱜ 23ᱥᱮ ᱥᱮᱯᱴᱮᱢᱵᱚᱨ ᱯᱨᱚᱫᱷᱟᱱ ᱢᱚᱱᱛᱨᱤ ᱩᱰᱷᱟᱹᱣ ᱟᱠᱟᱫ ᱟᱭᱩᱥᱢᱟᱱ ᱵᱷᱟᱨᱚᱛ ᱥᱠᱤᱢ ᱫᱚ Ministry of Health and Family Welfare ᱚᱫᱷᱤᱱ ᱨᱮ ᱠᱟᱹᱢᱤᱦᱚᱨᱟ ᱫᱚ ᱠᱩᱨᱩᱢᱩᱴᱩ ᱟᱠᱟᱱᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱟᱜ ᱠᱟᱛᱷᱟ ᱞᱮᱠᱟᱛᱮ, ᱡᱮᱜᱮᱛ ᱨᱮ ᱨᱳᱜᱽ ᱟᱡᱟᱨ ᱥᱟᱥᱛᱷᱚ ᱪᱮᱛᱟᱱ ᱡᱷᱚᱛᱚ ᱠᱷᱚᱱ ᱢᱟᱨᱟᱝ ᱯᱟᱱᱛᱷᱟ ᱦᱩᱭᱩᱜ ᱠᱟᱱᱟ ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ ᱥᱮ ᱟᱭᱩᱥᱢᱟᱱ ᱵᱷᱟᱨᱚᱛ ᱥᱠᱤᱢ᱾ ᱟᱨᱦᱚᱸᱭ ᱢᱮᱱ ᱛᱚᱨᱟ ᱟᱠᱟᱫᱟ, ᱱᱚᱣᱟ ᱥᱠᱤᱢ ᱵᱟᱥᱛᱚᱵᱟᱭᱤᱛᱚ ᱞᱮᱱᱠᱷᱟᱱ ᱵᱷᱟᱨᱚᱛ ᱫᱤᱥᱚᱢ ᱨᱮᱱᱟᱜ ᱟᱨᱛᱷᱤᱠ ᱚᱵᱚᱥᱛᱟ ᱩᱛᱱᱟᱹᱣ ᱰᱟᱦᱟᱨ ᱨᱮ ᱰᱚᱦᱨᱟᱣ ᱨᱮᱱᱟᱜ ᱢᱤᱫ ᱢᱟᱨᱟᱝ ᱦᱚᱨ ᱫᱤᱥᱟᱹ ᱠᱟᱱᱟ᱾ ᱱᱚᱣᱟ ᱫᱚ ᱥᱮᱱᱴᱨᱟᱞ ᱥᱯᱚᱱᱥᱚᱨ ᱥᱠᱤᱢ ᱠᱟᱱᱟ, ᱡᱟᱦᱟᱸ ᱫᱚ ᱠᱮᱱᱫᱨᱚ ᱥᱚᱨᱠᱟᱨ 60% ᱟᱨ ᱨᱟᱡᱽᱡᱚ ᱥᱚᱨᱠᱟᱨ 40% ᱥᱮᱭᱟᱨ ᱛᱮ ᱥᱟᱥᱛᱷᱚ ᱪᱮᱛᱟᱱ ᱜᱚᱲᱚ ᱥᱚᱯᱚᱦᱚᱫ ᱠᱤᱱ ᱮᱢ ᱪᱟᱞ ᱟᱠᱚᱣᱟ᱾ ᱨᱮᱸᱜᱮᱡ ᱚᱨᱮᱡ ᱢᱟᱹᱱᱢᱤ ᱡᱟᱦᱟᱱᱟᱜ ᱨᱳᱜᱽ ᱟᱡᱟᱨ ᱟᱱᱟᱴ ᱨᱮᱠᱚ ᱯᱟᱲᱟᱣ ᱞᱮᱱᱠᱷᱟᱱ ᱢᱤᱫ ᱜᱷᱟᱨᱚᱸᱡᱽ ᱨᱮᱱ ᱦᱚᱲ ᱥᱮᱨᱢᱟ ᱨᱮ 5 ᱞᱟᱠᱷ ᱫᱷᱟᱹᱵᱤᱡ ᱠᱟᱹᱣᱰᱤ ᱜᱚᱲᱚ ᱥᱚᱯᱚᱦᱚᱫ ᱠᱚ ᱧᱟᱢᱟ ᱥᱚᱨᱠᱟᱨ ᱯᱟᱦᱴᱟ ᱠᱷᱚᱱᱟᱜ᱾ ᱠᱮᱱᱫᱨᱚ ᱥᱚᱨᱠᱟᱨᱟᱜ ᱯᱚᱨᱤᱠᱚᱞᱯᱚᱱᱟ ᱞᱮᱠᱟᱛᱮ ᱵᱷᱟᱨᱚᱛ ᱫᱤᱥᱚᱢ ᱨᱮ 10 ᱠᱳᱴᱤ ᱯᱚᱨᱤᱵᱟᱨ ᱨᱮᱱ 50 ᱠᱳᱴᱤ ᱦᱚᱲ ᱱᱚᱣᱟ ᱨᱮᱱᱟᱜ ᱥᱩᱡᱳᱜᱽ ᱥᱩᱵᱤᱫᱷᱟ ᱠᱚ ᱧᱟᱢ ᱫᱟᱲᱮᱭᱟᱜᱼᱟ᱾ ᱥᱚᱨᱠᱟᱨᱟᱜ ᱠᱟᱛᱷᱟ ᱞᱮᱠᱟᱛᱮ ᱟᱛᱳ ᱫᱤᱥᱚᱢ ᱨᱮᱱ 8 ᱠᱳᱴᱤ ᱟᱨ ᱥᱚᱦᱚᱨ ᱵᱟᱡᱟᱨ ᱨᱮᱱ 2 ᱠᱳᱴᱤ ᱦᱚᱲ ᱱᱚᱣᱟ ᱥᱩᱡᱳᱜᱽ ᱮᱢ ᱨᱮᱱᱟᱜ ᱯᱚᱨᱤᱠᱚᱞᱯᱚᱱᱟ ᱦᱟᱛᱟᱣ ᱟᱠᱟᱱᱟ᱾ ᱜᱚᱴᱟ ᱵᱷᱟᱨᱚᱛ ᱫᱤᱥᱚᱢ ᱨᱮ 8735 ᱴᱤ ᱥᱚᱨᱠᱟᱨᱤ ᱟᱨ ᱵᱮᱥᱚᱨᱠᱟᱨᱤ ᱦᱚᱥᱯᱤᱴᱟᱞ ᱨᱮ ᱟᱭᱩᱥᱢᱟᱱ ᱵᱷᱟᱨᱚᱛ ᱥᱠᱤᱢ ᱨᱮᱱᱟᱜ ᱥᱩᱡᱳᱜᱽ ᱥᱩᱵᱤᱫᱷᱟ ᱧᱟᱢᱚᱜᱼᱟ᱾ ᱨᱳᱜᱤᱭᱟᱜ ᱡᱟᱵᱚᱛᱤᱭᱚ ᱠᱷᱚᱨᱚᱪ, ᱢᱮᱱᱮᱫ ᱦᱚᱥᱯᱤᱴᱟᱞ ᱨᱮ ᱵᱷᱩᱨᱛᱤ ᱞᱟᱦᱟ ᱨᱮᱱᱟᱜ ᱠᱷᱚᱨᱚᱪ, ᱦᱚᱥᱯᱤᱴᱟᱞ ᱨᱮᱱᱟᱜ ᱠᱷᱚᱨᱚᱪ ᱟᱨ ᱦᱚᱥᱯᱤᱴᱟᱞ ᱠᱷᱚᱱ ᱪᱷᱩᱴᱤ ᱛᱟᱭᱚᱢ ᱨᱮᱱᱟᱜ ᱠᱷᱚᱨᱚᱪ ᱥᱟᱶᱛᱮ ᱡᱟᱛᱟᱭᱟᱛ ᱠᱷᱚᱨᱪᱟ ᱦᱚᱸ ᱜᱚᱲᱚ ᱥᱚᱯᱚᱦᱚᱫ ᱞᱮᱠᱟᱛᱮ ᱥᱚᱨᱠᱟᱨ ᱯᱟᱦᱴᱟ ᱠᱷᱚᱱ ᱠᱟᱹᱣᱰᱤ ᱧᱟᱢᱚᱜᱼᱟ᱾ ᱚᱠᱚᱭ ᱠᱚ ᱞᱟᱹᱜᱤᱫ ᱱᱚᱣᱟ ᱥᱠᱤᱢ ᱫᱚ? ᱟᱛᱳ ᱫᱤᱥᱚᱢ ᱨᱮ ᱡᱟᱦᱟᱸᱭᱟᱜ ᱢᱤᱫᱴᱟᱝ ᱜᱮ ᱦᱟᱥᱟ ᱚᱲᱟᱜ ᱟᱨ ᱯᱚᱨᱤᱵᱟᱨ ᱨᱮ 16 ᱠᱷᱚᱱ 59 ᱵᱚᱪᱷᱚᱨ ᱩᱢᱮᱨᱟᱱ ᱠᱳᱱᱳ ᱯᱨᱟᱯᱛᱚ ᱵᱚᱭᱚᱥᱠᱚ ᱥᱚᱫᱚᱥᱥᱚ ᱵᱟᱹᱱᱩᱜ ᱠᱚᱣᱟ᱾ ᱡᱟᱦᱟᱸ ᱯᱚᱨᱤᱵᱟᱨ ᱨᱮ ᱛᱤᱨᱞᱟᱹ ᱜᱮ ᱦᱮᱰ ᱟᱨ 16 ᱠᱷᱚᱱ 59 ᱵᱚᱪᱷᱚᱨ ᱩᱢᱮᱨᱟᱱ ᱠᱳᱱᱳ ᱯᱨᱟᱯᱛᱚ ᱵᱚᱭᱚᱥᱠᱚ ᱥᱚᱫᱚᱥᱥᱚ ᱵᱟᱹᱱᱩᱜ ᱠᱚᱣᱟ᱾ ᱡᱟᱦᱟᱸᱭᱟᱜ ᱯᱚᱨᱤᱵᱟᱨ ᱨᱮ ᱥᱚᱠᱠᱷᱚᱢ ᱥᱚᱫᱚᱥᱥᱚ ᱵᱟᱹᱱᱩᱜ ᱠᱚᱣᱟ᱾ ᱦᱟᱥᱟ ᱡᱟᱭᱜᱟ ᱵᱟᱹᱱᱩᱜ ᱟᱱ ᱟᱹᱫᱤᱵᱟᱹᱥᱤ ᱜᱟᱛᱟᱠ ᱨᱮᱱ ᱦᱚᱲ ᱠᱚ, ᱫᱤᱱᱟᱹᱢ ᱠᱟᱹᱢᱤ ᱡᱚᱢ ᱦᱚᱲ, ᱚᱲᱟᱜ ᱫᱩᱣᱟᱹᱨ ᱵᱟᱹᱱᱩᱜ ᱟᱱ ᱦᱚᱲ, ᱡᱟᱦᱟᱸᱭ ᱠᱚᱭ ᱠᱟᱛᱮ ᱫᱤᱱ ᱠᱚ ᱠᱷᱟᱸᱰᱟᱣ ᱮᱫᱟ, ᱟᱨ ᱥᱚᱦᱚᱨ ᱵᱟᱡᱟᱨ ᱨᱮ 11 ᱜᱚᱴᱟᱝ ᱯᱨᱚᱯᱷᱮᱥᱚᱱ ᱨᱮᱱ ᱦᱚᱲ ᱟᱭᱩᱥᱢᱟᱱ ᱵᱷᱟᱨᱚᱛ ᱥᱠᱤᱢ ᱨᱮᱱᱟᱜ ᱥᱩᱡᱳᱜᱽ ᱥᱩᱵᱤᱫᱷᱟ ᱠᱚ ᱧᱟᱢᱟ᱾ ᱛᱚᱵᱮ ᱚᱱᱟ ᱨᱮᱱᱟᱜ ᱞᱤᱥᱴ ᱫᱚ ᱵᱟᱝ ᱵᱟᱰᱟᱭ ᱠᱟᱱᱟ ᱱᱤᱛ ᱦᱟᱹᱵᱤᱡ ᱛᱮ᱾ ᱪᱤᱠᱟᱹᱛᱮ ᱥᱩᱡᱳᱜᱽ ᱥᱩᱵᱤᱫᱷᱟ ᱧᱟᱢᱚᱜᱼᱟ? ᱯᱨᱚᱫᱷᱟᱱ ᱢᱚᱱᱛᱨᱤ ᱡᱚᱱᱚ ᱟᱨᱳᱜᱽᱜᱚ ᱡᱳᱡᱚᱱᱟ ᱥᱮ ᱟᱭᱩᱥᱢᱟᱱ ᱵᱷᱟᱨᱚᱛ ᱥᱠᱤᱢ ᱞᱤᱥᱴ ᱨᱮ ᱟᱯᱟᱱ ᱟᱹᱯᱤᱱᱟᱜ ᱧᱩᱛᱩᱢ ᱧᱮᱞ ᱞᱟᱹᱜᱤᱫ www.pmjay.gov.in website ᱞᱟᱲᱟ ᱠᱟᱛᱮ ᱮᱢ ᱟᱭ ᱮᱞᱤᱡᱤᱵᱮᱞ ᱚᱯᱥᱮᱱ ᱨᱮ ᱠᱞᱤᱠ ᱦᱩᱭᱩᱜᱼᱟ᱾ ᱠᱞᱤᱠ ᱛᱟᱭᱚᱢ ᱞᱚᱜᱽ ᱤᱱ ᱚᱯᱥᱮᱱ ᱨᱮ ᱪᱟᱞᱟᱣ ᱠᱟᱛᱮ ᱢᱳᱵᱟᱭᱤᱞ ᱱᱟᱢᱵᱟᱨ ᱟᱨ ᱠᱮᱯᱪᱟ ᱠᱳᱰ ᱮᱢ ᱠᱟᱛᱮ ᱥᱟᱵᱢᱤᱴ ᱞᱮᱠᱷᱟᱱ ᱢᱳᱵᱟᱭᱤᱞ ᱨᱮ OTP ᱦᱤᱡᱩᱜᱼᱟ᱾ ᱚᱱᱟ OTP ᱮᱢ ᱠᱟᱛᱮ ᱞᱚᱜᱽ ᱤᱱ ᱞᱮᱠᱷᱟᱱ ᱜᱮ ᱢᱤᱫᱴᱟᱝ KYC form ᱧᱟᱢᱚᱜᱼᱟ᱾ ᱚᱱᱟ ᱯᱮᱨᱮᱡ ᱠᱟᱛᱮ ᱥᱟᱨᱪ ᱞᱮᱠᱷᱟᱱ ᱞᱤᱥᱴ ᱨᱮ ᱧᱮᱞ ᱧᱟᱢᱚᱜᱼᱟ ᱧᱩᱛᱩᱢ᱾ ᱟᱨ ᱞᱤᱥᱴ ᱨᱮ ᱡᱟᱦᱟᱸᱭᱟᱜ ᱧᱩᱛᱩᱢ ᱵᱟᱹᱱᱩᱜ ᱛᱟᱭᱟ, ᱩᱱᱤ ᱫᱚ ᱥᱚᱨᱠᱟᱨᱤ ᱠᱚᱢᱚᱱ ᱥᱟᱨᱵᱷᱤᱥ ᱥᱮᱱᱴᱟᱨ ᱨᱮ ᱪᱟᱞᱟᱣ ᱠᱟᱛᱮ ᱨᱮᱡᱤᱥᱴᱟᱨᱚᱜ ᱦᱩᱭᱩᱜ ᱛᱟᱭᱟ᱾ ᱦᱚᱥᱯᱤᱴᱟᱞ ᱨᱮ ᱵᱷᱩᱨᱛᱤᱜ ᱢᱟᱲᱟᱝ ᱚᱠᱟ ᱚᱠᱟ ᱦᱚᱥᱯᱤᱴᱟᱞ ᱨᱮ ᱟᱭᱩᱥᱢᱟᱱ ᱵᱷᱟᱨᱚᱛ ᱥᱠᱤᱢ ᱨᱮᱱᱟᱜ ᱥᱩᱡᱳᱜᱽ ᱥᱩᱵᱤᱫᱷᱟ ᱧᱟᱢᱚᱜ ᱠᱟᱱᱟ, ᱚᱱᱟ ᱧᱮᱞ ᱨᱮᱱᱟᱜ ᱞᱟᱹᱠᱛᱤ ᱢᱮᱱᱟᱜ ᱟᱠᱟᱫᱟ᱾ ᱟᱭᱩᱥᱢᱟᱱ ᱵᱷᱟᱨᱚᱛ ᱥᱠᱤᱢ ᱟᱱᱰᱟᱨ ᱨᱮ ᱦᱚᱥᱯᱤᱴᱟᱞ ᱞᱤᱥᱴ ᱧᱮᱞ ᱞᱟᱹᱜᱤᱫ www.pmjay.gov.in website ᱞᱟᱲᱟ ᱠᱟᱛᱮ ᱢᱮᱱᱩ ᱵᱟᱨ ᱨᱮ ᱦᱚᱥᱯᱤᱴᱟᱞ ᱚᱯᱥᱮᱱ ᱞᱟᱲᱟ ᱠᱟᱛᱮ ᱯᱟᱸᱡᱟ ᱞᱮᱠᱷᱟᱱ ᱜᱮ ᱟᱢᱟᱜ ᱥᱩᱨ ᱥᱩᱯᱩᱨ ᱦᱚᱥᱯᱤᱴᱟᱞ ᱥᱟᱶᱛᱮ ᱦᱚᱥᱯᱤᱴᱟᱞ ᱨᱮ ᱚᱠᱟ ᱚᱠᱟ ᱨᱳᱜᱽ ᱟᱡᱟᱨ ᱨᱮᱱᱟᱜ ᱪᱤᱠᱤᱛᱥᱟ ᱧᱟᱢᱚᱜᱼᱟ, ᱚᱱᱟ ᱨᱮᱱᱟᱜ ᱛᱚᱞᱟᱥ ᱦᱚᱸ ᱵᱟᱰᱟᱭ ᱧᱟᱢᱚᱜᱼᱟ᱾ ᱟᱭᱩᱥᱢᱟᱱ ᱵᱷᱟᱨᱚᱛ ᱥᱠᱤᱢ ᱨᱮᱱᱟᱜ ᱥᱩᱡᱳᱜᱽ ᱥᱩᱵᱤᱫᱷᱟ ᱧᱟᱢ ᱞᱟᱹᱜᱤᱫ ᱦᱚᱥᱯᱤᱴᱟᱞ ᱚᱛᱷᱚᱨᱤᱴᱤ ᱴᱷᱮᱱ ᱟᱢᱟᱜ ᱟᱭᱩᱥᱢᱟᱱ ᱵᱷᱟᱨᱚᱛ ᱥᱠᱤᱢ ᱠᱟᱨᱰ ᱥᱟᱶᱛᱮ ᱡᱟᱵᱚᱛᱤᱭᱚ ᱞᱟᱹᱠᱛᱤᱭᱟᱱᱟᱜ ᱠᱟᱜᱚᱡᱽ ᱯᱚᱛᱨᱚ ᱥᱟᱵᱢᱤᱴ ᱦᱩᱭᱩᱜᱼᱟ᱾ ᱡᱟᱱᱟᱢ ᱛᱚᱨᱟ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱩᱢᱮᱨᱟᱱ ᱢᱟᱹᱱᱢᱤ ᱪᱤᱠᱤᱛᱥᱟ ᱟᱱᱟᱴ ᱛᱮ ᱡᱤᱣᱤ ᱠᱚ ᱱᱟᱥᱟᱣ ᱮᱫᱟ ᱫᱤᱱᱟᱹᱢ ᱫᱤᱱ᱾ ᱟᱨ ᱱᱚᱛᱮ ᱛᱤᱱᱟᱹᱜ ᱵᱤᱜᱽᱜᱟᱱ ᱯᱨᱚᱜᱚᱛᱤ ᱞᱟᱦᱟᱜ ᱠᱟᱱᱟ, ᱩᱱᱟᱹᱜ ᱜᱮ ᱱᱟᱣᱟ ᱱᱟᱣᱟ ᱨᱳᱜᱽ ᱟᱡᱟᱨ ᱥᱤᱨᱡᱟᱹᱜ ᱠᱟᱱᱟ ᱢᱟᱹᱱᱢᱤ ᱛᱟᱞᱟᱨᱮ᱾ ᱛᱮᱦᱮᱧ ᱫᱤᱱ ᱨᱮ ᱚᱱᱟ ᱟᱱᱟᱴ ᱠᱚ ᱴᱮᱠᱟᱣ ᱫᱟᱨᱟᱢ ᱞᱟᱹᱜᱤᱫ ᱟᱨ ᱢᱤᱫ ᱥᱨᱮᱥᱴᱷᱚ ᱵᱷᱟᱨᱚᱛ ᱥᱟᱶᱛᱮ ᱥᱟᱥᱛᱷᱚ ᱵᱷᱟᱨᱚᱛ ᱛᱚᱨᱟᱣ ᱨᱟᱠᱟᱵ ᱞᱟᱹᱜᱤᱫ ᱜᱮ ᱥᱚᱨᱠᱟᱨᱟᱜ ᱱᱚᱣᱟ ᱩᱫᱽᱜᱟᱹᱣ ᱠᱟᱹᱢᱤᱦᱚᱨᱟ ᱫᱚ᱾ ᱟᱭᱩᱥᱢᱟᱱ ᱵᱷᱟᱨᱚᱛ ᱱᱚᱣᱟ ᱯᱟᱱᱛᱷᱟ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱨᱚᱫᱤᱯ ᱥᱚᱨᱮᱱ᱾ ᱱᱤᱛᱚᱜ ᱫᱚ ᱟᱸᱡᱚᱢᱟᱯᱮ ᱯᱚᱨᱚᱵᱽ ᱥᱮᱨᱮᱧ, ᱥᱮᱨᱮᱧ ᱮᱫᱟᱭ ᱞᱚᱠᱠᱷᱚᱱ ᱢᱟᱱᱰᱤ᱾ ᱵᱟᱝ᱾